वीडियो पूरा देखें। एंड गाइस, शुरू करने के पहले आप सबसे रिक्वेस्ट है कि अगर आपने अभी तक मेरे चैनल को सब्सक्राइब नहीं किया है तो वीडियो के नीचे इस रेड कलर के बटन पर क्लिक करके सब्सक्राइब कर लें और सब्सक्राइब करने के बाद इस बेल बटन पर क्लिक करना ना भूलें, जिससे आपको मेरी डेली वीडियो की नोटिफिकेशन अपने फ़ोन पे मिल जाए। ᱦᱮᱞᱳ ᱜᱟᱭᱤᱥ, ᱚᱠᱚᱭ ᱠᱚ ᱤᱧᱟᱹᱜ ᱴᱤᱭᱩᱴᱳᱨᱤᱭᱟᱞ ᱵᱷᱤᱰᱤᱭᱳ ᱱᱤᱭᱟᱹ ᱞᱟᱦᱟᱨᱮ ᱡᱮᱴᱟᱧ ᱟᱯᱞᱳᱰ ᱞᱮᱫ, ᱚᱞᱪᱤᱠᱤ ᱪᱮᱫ ᱟᱯᱮ ᱞᱟᱹᱜᱤᱫ, ᱚᱞᱪᱤᱠᱤ ᱚᱠᱷᱚᱨ ᱥᱟᱛᱮ ᱩᱯᱨᱩᱢᱚᱜ ᱞᱟᱹᱜᱤᱫ, ᱥᱮ ᱚᱞᱪᱤᱠᱤ ᱥᱠᱨᱤᱯᱴ ᱡᱮᱴᱟ, ᱚᱞᱪᱤᱠᱤ ᱛᱮ ᱡᱮᱴᱟ, ᱚᱱᱟ ᱪᱮᱫ ᱠᱚ ᱧᱩᱛᱩᱢ ᱠᱟᱫᱟ, ᱚᱱᱟ ᱥᱟᱛᱮ ᱞᱟᱦᱟ ᱴᱤᱭᱩᱴᱳᱨᱤᱭᱟᱞ ᱤᱧ ᱩᱯᱨᱩᱢ ᱠᱟᱫ ᱯᱮᱭᱟ᱾ ᱢᱮᱱᱠᱷᱟᱱ ᱱᱤᱭᱟᱹᱴᱟᱜ ᱴᱤᱭᱩᱴᱳᱨᱤᱭᱟᱞ ᱫᱚ ᱚᱞᱪᱤᱠᱤ ᱛᱤᱱᱟᱹᱜ ᱦᱟᱹᱴᱤᱧ ᱛᱮ ᱦᱟᱹᱴᱤᱧ ᱦᱮᱱᱟᱜ ᱠᱟᱫᱟ ᱟᱨ ᱚᱱᱟ ᱫᱚ ᱪᱮᱫ ᱠᱚ, ᱚᱱᱟ ᱪᱮᱫ ᱟᱯᱮ ᱞᱟᱹᱜᱤᱫ ᱜᱮ ᱱᱤᱭᱟᱹᱴᱟᱜ ᱥᱮᱪᱮᱫ ᱵᱷᱤᱰᱤᱭᱳ ᱥᱮ ᱴᱤᱭᱩᱴᱳᱨᱤᱭᱟᱞ ᱵᱷᱤᱰᱤᱭᱳ ᱥᱮ ᱞᱟᱨᱱᱤᱝ ᱵᱷᱤᱰᱤᱭᱳ ᱫᱚᱧ ᱟᱯᱞᱳᱰ ᱮᱫᱟ᱾ ᱡᱟᱦᱟᱸᱭ ᱠᱚ ᱦᱟᱸᱜ ᱚᱞᱪᱤᱠᱤ ᱯᱮ ᱪᱮᱪᱮᱫ ᱠᱟᱱᱟ ᱥᱮ ᱪᱮᱪᱮᱫ ᱤᱪᱪᱷᱟᱹ ᱦᱮᱱᱟᱜ ᱛᱟᱯᱮᱭᱟ, ᱩᱱᱠᱩ ᱫᱚ ᱤᱧᱟᱹᱜ ᱞᱟᱦᱟ ᱴᱤᱭᱩᱴᱳᱨᱤᱭᱟᱞ ᱵᱷᱤᱰᱤᱭᱳ ᱧᱮᱞ ᱟᱹᱜᱩᱭ ᱛᱟᱵᱚᱱ ᱯᱮ᱾ ᱤᱧᱟᱹᱜ ᱦᱟᱸᱜ ᱱᱤᱭᱟᱹ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱤᱧ ᱮᱢᱟᱜ ᱠᱟᱱᱟ, ᱚᱱᱟ ᱠᱷᱚᱡ ᱯᱮ ᱧᱮᱞ ᱠᱮᱫ ᱜᱮ᱾ ᱧᱮᱞ ᱯᱚᱨ ᱱᱤᱭᱟᱹᱴᱟᱜ ᱵᱷᱤᱰᱤᱭᱳ ᱯᱮ ᱧᱮᱞ ᱛᱟᱵᱚᱱᱟ, ᱛᱟᱦᱚᱞᱮ ᱟᱹᱰᱤ ᱡᱚᱛᱷᱟᱛ ᱥᱟᱺᱦᱤᱡ ᱯᱮ ᱪᱮᱫ ᱫᱟᱲᱮᱭᱟᱜᱼᱟ ᱥᱮ ᱯᱮ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱞᱟᱦᱟ ᱵᱷᱤᱰᱤᱭᱳ ᱨᱮᱫᱚᱧ ᱩᱫᱩᱜ ᱟᱠᱟᱫ ᱯᱮᱭᱟ ᱚᱞᱪᱤᱠᱤ ᱨᱮᱱᱟᱜ ᱧᱩᱛᱩᱢ ᱪᱮᱫ ᱠᱚ, ᱚᱠᱠᱷᱚᱨ ᱨᱮᱱᱟᱜ ᱧᱩᱛᱩᱢ ᱚᱠᱟ ᱠᱚ ᱪᱮᱫ, ᱚᱱᱟ᱾ ᱟᱨ ᱱᱤᱭᱟᱹᱴᱟᱜ ᱵᱷᱤᱰᱤᱭᱳ ᱨᱮᱫᱚᱧ ᱩᱫᱩᱜ ᱟᱯᱮ ᱠᱟᱱᱟ ᱦᱟᱸᱜ ᱡᱮ ᱚᱞᱪᱤᱠᱤ ᱛᱤᱱᱟᱹᱜ ᱦᱟᱹᱴᱤᱧ ᱛᱮ ᱦᱟᱹᱴᱤᱧ ᱦᱮᱱᱟᱜ ᱠᱟᱫᱟ ᱟᱨ ᱚᱱᱟ ᱫᱚ ᱪᱮᱫ ᱪᱮᱫ᱾ ᱡᱮᱢᱚᱱ ᱵᱟᱝᱞᱟᱛᱮ ᱥᱚᱨᱚᱵᱚᱨᱱᱚ, ᱵᱮᱧᱡᱚᱱ ᱵᱚᱨᱱᱚ ᱦᱮᱱᱟᱜ ᱠᱟᱫᱟ, ᱚᱱᱠᱟᱜᱮ ᱟᱵᱚ ᱚᱞᱪᱤᱠᱤ ᱨᱮᱦᱚᱸ ᱨᱟᱦᱟ ᱟᱲᱟᱝ, ᱠᱮᱪᱮᱫ ᱟᱲᱟᱝ, ᱡᱟᱯᱟᱜ ᱟᱲᱟᱝ, ᱡᱟᱛᱞᱮᱡ ᱠᱮᱪᱮᱫ ᱟᱲᱟᱝ, ᱚᱱᱮ ᱚᱱᱠᱟ ᱵᱷᱟᱜᱽ ᱦᱮᱱᱟᱜ ᱠᱟᱫᱟ᱾ ᱟᱫᱚ ᱦᱟᱸᱜ ᱢᱤᱫᱴᱮᱡ ᱵᱷᱤᱰᱤᱭᱳ ᱨᱮᱫᱚ ᱡᱚᱛᱚ ᱫᱚ ᱦᱟᱸᱜ ᱵᱟᱹᱧ ᱞᱟᱹᱭᱟ, ᱠᱟᱨᱚᱱ ᱞᱟᱹᱭ ᱞᱮᱠᱷᱟᱱ ᱵᱷᱤᱰᱤᱭᱳ ᱟᱹᱰᱤ ᱞᱟᱹᱴᱩᱜᱼᱟ᱾ ᱟᱫᱚ ᱛᱤᱱᱟᱹᱜ ᱜᱟᱱ ᱥᱚᱢᱵᱷᱚᱵ ᱠᱟᱱᱟ, ᱟᱪᱪᱷᱟ, ᱱᱤᱭᱟᱹᱴᱟᱜ ᱵᱷᱤᱰᱤᱭᱳ ᱨᱮ ᱚᱱᱟᱜᱮ ᱟᱯᱮᱧ ᱩᱫᱩᱜ ᱟᱯᱮᱭᱟ᱾ ᱢᱟ ᱛᱚᱵᱮ ᱧᱮᱞ ᱛᱟᱵᱚᱱ ᱯᱮ ᱱᱤᱭᱟᱹᱴᱟᱜ ᱵᱷᱤᱰᱤᱭᱳ, ᱟᱨ ᱚᱠᱚᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱩᱱᱠᱩ ᱫᱚ ᱥᱟᱵᱥᱠᱨᱟᱭᱤᱵ ᱠᱟᱹᱛᱤᱧ ᱯᱮ, ᱟᱨ ᱚᱠᱚᱭ ᱠᱚᱯᱮ ᱥᱟᱵᱥᱠᱨᱟᱭᱤᱵ ᱠᱟᱫᱟ, ᱩᱱᱠᱩ ᱫᱚ ᱟᱭᱢᱟ ᱟᱭᱢᱟ ᱥᱟᱨᱦᱟᱣ᱾ ᱢᱟ ᱛᱚᱵᱮ ᱫᱮᱞᱟ ᱰᱤᱥᱯᱞᱮ ᱨᱮᱵᱚᱱ ᱧᱮᱞ ᱠᱟᱜ ᱜᱮ, ᱦᱮᱸ᱾ ᱞᱟᱦᱟ ᱵᱷᱤᱰᱤᱭᱳ ᱨᱮ ᱚᱞᱪᱤᱠᱤ ᱥᱠᱨᱤᱯᱴ ᱤᱧ ᱩᱯᱨᱩᱢ ᱦᱚᱪᱚ ᱟᱠᱟᱫ ᱯᱮᱭᱟ᱾ ᱱᱤᱭᱟᱹᱴᱟᱜ ᱵᱷᱤᱰᱤᱭᱳ ᱨᱮᱫᱚ ᱫᱮᱞᱟ ᱚᱞᱪᱤᱠᱤ ᱨᱮᱱᱟᱜ ᱦᱟᱹᱴᱤᱧ ᱠᱚᱧ ᱩᱯᱨᱩᱢ ᱞᱮᱯᱮ ᱜᱮ᱾ ᱚᱱᱟ ᱞᱟᱦᱟᱨᱮ ᱡᱚᱛᱚ ᱦᱚᱲ ᱵᱟᱰᱟᱭ ᱩᱪᱤᱛ ᱛᱟᱵᱚᱱ, ᱯᱚᱱᱰᱤᱛ ᱨᱚᱜᱷᱩᱱᱟᱛᱷ ᱢᱩᱨᱢᱩ ᱱᱤᱭᱟᱹ ᱚᱞᱪᱤᱠᱤ ᱟᱵᱤᱥᱠᱟᱨ ᱟᱠᱟᱫ ᱛᱟᱵᱚᱱᱟ, ᱥᱟᱱᱛᱟᱞᱤ ᱥᱠᱨᱤᱯᱴ᱾ 11ᱭ ᱢᱟᱨᱪ 2018 ᱥᱳᱢᱵᱟᱨ ᱠᱷᱚᱡ ᱥᱟᱱᱛᱟᱲᱤ ᱚᱞ ᱪᱤᱠᱤ ᱛᱮ ᱢᱟᱫᱽᱫᱷᱚᱢᱤᱠ ᱯᱚᱨᱤᱠᱠᱷᱟ ᱠᱚ ᱚᱞᱮᱫ ᱛᱟᱵᱚᱱᱟ ᱟᱵᱚᱨᱮᱱ ᱯᱟᱹᱴᱷᱩᱣᱟᱹ ᱠᱚᱲᱟ ᱠᱩᱲᱤ ᱠᱚ᱾ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲ ᱦᱚᱯᱚᱱ ᱞᱟᱹᱜᱤᱫ ᱚᱠᱟ ᱠᱟᱹᱢᱤ ᱦᱚᱴᱚ ᱠᱟᱫᱟ ᱱᱤᱭᱟᱹ ᱫᱷᱟᱹᱨᱛᱤ ᱛᱟᱞᱟᱨᱮ, ᱚᱱᱟ ᱫᱚ ᱡᱩᱜᱽ ᱡᱩᱜᱽ ᱡᱚᱱᱚᱢ ᱡᱚᱱᱚᱢ ᱥᱟᱱᱛᱟᱲ ᱠᱚ ᱩᱭᱦᱟᱹᱨ ᱫᱚᱦᱚ ᱠᱟᱭᱟ ᱦᱨᱤᱫᱚᱭ ᱛᱟᱞᱟᱨᱮ᱾ ᱪᱤᱠᱤ ᱥᱮ ᱵᱚᱨᱱᱚ ᱫᱚ ᱯᱮ ᱦᱟᱹᱴᱤᱧ ᱛᱮ ᱦᱟᱹᱴᱤᱧ ᱠᱟᱱᱟ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱨᱟᱦᱟ ᱟᱲᱟᱝ, ᱡᱟᱦᱟᱸ ᱟᱲᱟᱝ ᱫᱚ ᱟᱡ ᱟᱡᱛᱮ ᱩᱪᱪᱟᱨᱚᱱᱚᱜᱼᱟ ᱮᱴᱟᱜ ᱦᱚᱲᱟᱜ ᱵᱮᱜᱚᱨ ᱥᱟᱦᱟᱡᱽᱡᱚ ᱛᱮ᱾ ᱫᱚᱥᱟᱨᱟᱜ ᱫᱚ ᱦᱩᱭᱩᱜ ᱠᱟᱱᱟ ᱠᱮᱪᱮᱫ ᱟᱲᱟᱝ᱾ ᱞᱮᱠᱤᱱ ᱱᱤᱭᱟᱹ ᱠᱮᱪᱮᱫ ᱟᱲᱟᱝ ᱫᱚ ᱟᱡ ᱮᱥᱠᱟᱨ ᱵᱟᱭ ᱩᱪᱪᱟᱨᱚᱱ ᱫᱟᱲᱮᱭᱟᱜᱼᱟ, ᱨᱟᱦᱟ ᱟᱲᱟᱝᱟᱜ ᱥᱟᱦᱟᱡᱽᱡᱚᱭ ᱦᱟᱛᱟᱣᱟ᱾ ᱛᱮᱥᱟᱨᱟᱜ ᱫᱚ ᱦᱩᱭᱩᱜ ᱠᱟᱱᱟ ᱡᱟᱯᱟᱜ ᱟᱲᱟᱝ᱾ ᱱᱤᱭᱟᱹ ᱟᱲᱟᱝ ᱫᱚ ᱡᱟᱯᱟᱜ ᱪᱤᱠᱤ ᱦᱚᱸᱠᱚ ᱢᱮᱛᱟᱜᱼᱟ᱾ ᱱᱤᱭᱟᱹ ᱡᱟᱯᱟᱜ ᱪᱤᱠᱤ ᱥᱮ ᱡᱟᱯᱟᱜ ᱟᱲᱟᱝ ᱫᱚ ᱮᱴᱟᱜ ᱪᱤᱠᱤ ᱨᱮ ᱡᱟᱯᱟᱜᱚᱜᱼᱟ᱾ ᱨᱟᱦᱟ ᱟᱲᱟᱝ ᱨᱮ ᱚ, ᱟ, ᱤ, ᱩ, ᱮ, ᱳ ᱠᱚᱫᱚ ᱨᱟᱦᱟ ᱟᱲᱟᱝ ᱠᱟᱱᱟ᱾ ᱠᱮᱪᱮᱫ ᱟᱲᱟᱝ ᱨᱮ ᱚᱛ, ᱚ, ᱚᱝ, ᱚᱞ, ᱟᱠ, ᱟᱡ, ᱟᱢ, ᱟᱹᱣ, ᱤᱥ, ᱤᱦ, ᱤᱧ, ᱤᱨ᱾ ᱟᱨ ᱡᱟᱯᱟᱜ ᱟᱲᱟᱝ ᱥᱮ ᱡᱟᱯᱟᱜ ᱪᱤᱠᱤ ᱫᱚ ᱦᱩᱭᱩᱜ ᱠᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱤᱭᱟᱹ ᱠᱚᱫᱚ ᱮᱴᱟᱜ ᱪᱤᱠᱤ ᱨᱮ ᱡᱟᱯᱟᱜᱚᱜᱼᱟ, ᱚᱱᱟᱛᱮ ᱱᱤᱭᱟᱹ ᱫᱚ ᱡᱟᱯᱟᱜ ᱪᱤᱠᱤ ᱥᱮ ᱡᱟᱯᱟᱜ ᱟᱲᱟᱝ ᱠᱚ ᱢᱮᱛᱟᱜᱼᱟ᱾ ᱟᱭᱢᱟ ᱟᱭᱢᱟ ᱥᱟᱨᱦᱟᱣ ᱚᱠᱚᱭ ᱠᱚ ᱱᱤᱭᱟᱹ ᱵᱷᱤᱰᱤᱭᱳ ᱯᱮ ᱧᱮᱞ ᱠᱮᱫᱟ, ᱚᱵᱚᱥᱥᱳᱭ ᱯᱮ ᱥᱟᱵᱥᱠᱨᱟᱭᱤᱵ ᱠᱟᱛᱤᱧᱟ᱾